ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱵᱟᱨᱛᱟᱝ ᱥᱚᱨᱮᱱ ᱜᱚᱢᱠᱮᱭᱟᱜ ᱚᱞ ᱨᱩᱛᱤ ᱠᱟᱹᱦᱱᱤ ᱦᱚᱯᱚᱱ ᱵᱟ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱦᱚᱯᱚᱱ ᱵᱟ᱾ ᱦᱚᱯᱚᱱ ᱵᱟ ᱜᱚᱴᱟ ᱟᱛᱳ ᱨᱮᱱ ᱞᱟᱹᱴᱷᱩ ᱠᱟᱹᱴᱤᱡ ᱥᱟᱱᱟᱢ ᱦᱚᱲ ᱨᱮᱱ ᱜᱮ ᱦᱚᱯᱚᱱ ᱵᱟ᱾ ᱮᱠᱷᱮᱱ ᱦᱮᱸᱥᱟᱜ ᱴᱚᱞᱟ ᱟᱛᱳ ᱢᱚᱛᱚ ᱫᱚ ᱪᱮᱫᱟᱜ, ᱟᱰᱮ ᱴᱚᱞᱟ ᱨᱮᱱ ᱦᱚᱲ ᱦᱚᱸ ᱦᱚᱯᱚᱱ ᱵᱟ ᱢᱮᱱᱛᱮ ᱠᱚ ᱦᱚᱦᱚᱣᱟᱭᱟ᱾ ᱟᱹᱰᱤ ᱜᱩᱱᱟᱱ ᱦᱚᱲ, ᱚᱱᱟᱛᱮ ᱜᱚᱴᱟ ᱴᱚᱴᱷᱟ ᱨᱮ ᱦᱚᱯᱚᱱ ᱵᱟ ᱡᱮᱞᱮᱠᱟ ᱧᱩᱛᱩᱢ ᱢᱮᱱᱟᱜ ᱛᱟᱭ, ᱚᱱᱠᱟ ᱜᱮ ᱢᱟᱱ ᱢᱟᱱᱚᱛ ᱦᱚᱸ ᱢᱮᱱᱟᱜ ᱛᱟᱭᱟ᱾ ᱵᱟᱹᱲᱤᱡ ᱫᱚ ᱚᱱᱟ ᱢᱤᱫᱴᱟᱝ ᱜᱮ, ᱦᱚᱯᱚᱱ ᱵᱟ ᱟᱹᱰᱤ ᱩᱥᱟᱹᱨᱟ ᱛᱮ ᱦᱤᱲᱤᱧᱟ᱾ ᱱᱚᱣᱟ ᱨᱮ ᱟᱝᱠᱮᱞ ᱯᱚᱰᱜᱟᱨ ᱥᱟᱶᱛᱮ ᱟᱹᱰᱤ ᱢᱤᱞ ᱢᱮᱱᱟᱜ ᱛᱟᱭᱟ᱾ ᱫᱤᱱᱟᱹᱢ ᱦᱤᱞᱳᱜ ᱡᱟᱦᱟᱸ ᱫᱚ ᱡᱟᱦᱟᱱᱟᱜ ᱮ ᱦᱤᱲᱤᱧ ᱜᱮᱭᱟ᱾ ᱮᱱ ᱦᱤᱞᱳᱜ ᱫᱚ ᱦᱚᱯᱚᱱ ᱵᱟ ᱟᱹᱰᱤ ᱦᱟᱠᱚ ᱯᱟᱠᱚ ᱵᱟᱥ ᱜᱟᱹᱰᱤ ᱨᱮᱭ ᱫᱮᱡ ᱮᱱᱟ᱾ ᱥᱠᱩᱞ ᱠᱷᱚᱱᱮ ᱨᱩᱣᱟᱹᱲ ᱠᱟᱱᱟ᱾ ᱡᱷᱤᱯᱤᱨ ᱡᱷᱤᱯᱤᱨ ᱫᱟᱜ ᱮ ᱡᱟᱹᱲᱤᱭᱮᱫᱟ᱾ ᱩᱱ ᱫᱚ ᱵᱟᱥ ᱨᱮ ᱨᱮᱰᱮᱫ ᱨᱮᱰᱮᱫ ᱛᱮ ᱫᱮᱡ ᱮᱱᱟ ᱦᱚᱯᱚᱱ ᱵᱟ᱾ ᱟᱹᱰᱤ ᱨᱮᱸᱜᱮᱡ ᱜᱮ ᱵᱷᱤᱲ᱾ ᱛᱟᱭᱚᱢ ᱱᱟᱠᱷᱟ ᱢᱤᱫᱴᱟᱝ ᱥᱤᱴ ᱟᱲᱮ ᱨᱮᱭ ᱛᱤᱸᱜᱩᱭᱮᱱᱟ ᱵᱮᱜᱽ ᱟᱛᱮ᱾ ᱢᱤᱫᱴᱟᱝ ᱥᱴᱚᱯᱮᱡᱽ ᱯᱟᱨᱚᱢ ᱥᱮ ᱟᱹᱣᱨᱤ, ᱦᱚᱯᱚᱱ ᱵᱟ ᱫᱚ ᱫᱩᱲᱩᱵ ᱥᱤᱴ ᱮ ᱧᱟᱢ ᱠᱮᱫᱟ᱾ ᱵᱮᱜᱽ ᱦᱚᱵᱚᱨ ᱠᱟᱛᱮ ᱢᱤᱫ ᱜᱷᱟᱹᱲᱤᱡ ᱛᱟᱭᱚᱢ ᱜᱮ ᱦᱚᱯᱚᱱ ᱵᱟ ᱫᱚ ᱩᱫᱩᱨ ᱟᱛᱮ ᱡᱟᱹᱯᱤᱫ ᱠᱮᱫᱟ᱾ ᱟᱡ ᱡᱚᱡᱚᱢ ᱱᱟᱠᱷᱟ ᱨᱮ ᱫᱩᱲᱩᱵ ᱟᱠᱟᱱ ᱢᱤᱫ ᱫᱤᱠᱩ ᱵᱩᱰᱷᱤᱭᱟᱜ ᱫᱟᱹᱵᱤ ᱨᱮ ᱦᱚᱯᱚᱱ ᱵᱟᱣᱟᱜ ᱵᱚᱦᱚᱜ ᱫᱚ ᱠᱚᱪᱮ ᱠᱩᱴᱵᱩᱨᱚᱜ ᱠᱟᱱᱟ᱾ ᱟᱹᱲᱤᱥ ᱛᱮ ᱩᱱᱤ ᱵᱩᱰᱷᱤ ᱫᱚ ᱦᱚᱯᱚᱱ ᱵᱟ ᱛᱩᱠᱩᱡ ᱛᱩᱠᱩᱡ ᱛᱮ ᱵᱩᱜᱤ ᱛᱮ ᱪᱮᱫ ᱠᱚᱪᱚᱭ ᱮᱜᱮᱨ ᱤᱫᱤᱭᱮ ᱠᱟᱱᱟ᱾ ᱢᱮᱱᱠᱷᱟᱱ ᱦᱚᱯᱚᱱ ᱵᱟ ᱫᱚ ᱚᱠᱟ ᱫᱤᱥᱟᱹ ᱯᱟᱥᱟ ᱜᱮ ᱵᱟᱹᱱᱩᱜᱼᱟ᱾ ᱩᱱᱤ ᱫᱚ ᱩᱫᱩᱨ ᱩᱫᱩᱨ ᱛᱮ ᱢᱚᱡᱽ ᱜᱮᱭ ᱡᱟᱹᱯᱤᱫ ᱡᱚᱝ ᱠᱟᱱᱟ᱾ ᱯᱟᱱᱟᱜᱚᱲ ᱥᱴᱚᱯᱮᱡᱽ ᱨᱮ ᱯᱮᱭᱟ ᱠᱚᱞᱮᱡᱽ ᱠᱩᱲᱤ ᱠᱚ ᱫᱮᱡ ᱮᱱᱟ᱾ ᱩᱱᱠᱩ ᱠᱚᱞᱮᱡᱽ ᱠᱩᱲᱤ ᱫᱚ ᱦᱚᱯᱚᱱ ᱵᱟ ᱥᱟᱢᱟᱝ ᱨᱮᱠᱚ ᱛᱤᱸᱜᱩᱭᱮᱱᱟ᱾ ᱵᱟᱥ ᱵᱷᱤᱲ ᱜᱮᱛᱮ ᱩᱱᱠᱩ ᱫᱚ ᱦᱚᱯᱚᱱ ᱵᱟ ᱯᱮᱭᱟ ᱯᱮᱭᱟ ᱵᱮᱜᱽ ᱠᱚ ᱮᱢᱟᱫᱮᱭᱟ ᱥᱟᱵ ᱞᱟᱹᱜᱤᱫ᱾ ᱚᱥᱟᱨ ᱢᱚᱱᱮᱭᱟᱱ ᱦᱚᱯᱚᱱ ᱵᱟ ᱫᱚ ᱥᱟᱱᱟᱢᱮ ᱦᱚᱵᱚᱨ ᱥᱟᱢᱴᱟᱣ ᱠᱮᱫ ᱛᱟᱠᱚᱣᱟ ᱟᱨ ᱞᱟᱦᱟ ᱞᱮᱠᱟᱜᱮ ᱡᱟᱹᱯᱤᱫ ᱮ ᱫᱷᱩᱨᱟᱹᱣ ᱮᱱᱟ᱾ ᱟᱠᱚᱣᱟᱜ ᱥᱴᱚᱯᱮᱡᱽ ᱥᱮᱴᱮᱨᱮᱱ ᱠᱷᱟᱱ ᱩᱱᱠᱩ ᱯᱮᱭᱟ ᱠᱚᱞᱮᱡᱽ ᱠᱩᱲᱤ ᱫᱚ ᱦᱚᱯᱚᱱ ᱵᱟ ᱵᱮᱜᱽ ᱠᱚ ᱠᱚᱭ ᱠᱮᱫᱮᱭᱟ᱾ ᱦᱚᱯᱚᱱ ᱵᱟ ᱫᱚ ᱦᱚᱵᱚᱨ ᱟᱠᱟᱫ ᱪᱟᱛᱚᱢ ᱥᱟᱞᱟᱜ ᱟᱠᱚᱣᱟᱜ ᱵᱮᱜᱽ ᱮ ᱮᱢ ᱪᱟᱞᱟᱫ ᱠᱚᱣᱟ᱾ ᱩᱱᱠᱩ ᱠᱩᱲᱤ ᱫᱚ ᱟᱠᱚ ᱞᱮᱠᱟ ᱨᱚᱲ ᱨᱚᱲ ᱛᱮᱠᱚ ᱯᱷᱮᱰ ᱟᱬᱜᱚᱭᱮᱱᱟ ᱵᱟᱥ ᱠᱷᱚᱱ᱾ ᱚᱲᱟᱜ ᱥᱮᱴᱮᱨ ᱠᱟᱛᱮ ᱦᱚᱯᱚᱱ ᱟᱭᱳ ᱫᱚ ᱵᱮᱜᱽ ᱠᱷᱚᱱ ᱴᱤᱯᱷᱤᱱ ᱵᱟᱹᱴᱤ ᱟᱨ ᱠᱷᱚᱵᱚᱨ ᱠᱟᱜᱚᱡᱽ ᱮ ᱩᱰᱩᱝ ᱠᱮᱫᱟ, ᱢᱮᱱᱠᱷᱟᱱ ᱪᱟᱛᱚᱢ ᱫᱚ ᱵᱟᱭ ᱯᱟᱸᱡᱟ ᱧᱟᱢ ᱞᱮᱫᱟ᱾ ᱦᱚᱯᱚᱱ ᱟᱭᱳ ᱫᱚᱭ ᱠᱩᱞᱤ ᱠᱮᱫᱮᱭᱟ, "ᱦᱚᱯᱚᱱ ᱵᱟ, ᱦᱮᱸᱫᱟ ᱜᱚ, ᱪᱟᱛᱚᱢ ᱫᱚ ᱩᱠᱩᱨ? ᱵᱮᱜᱽ ᱨᱮ ᱵᱟᱹᱱᱩᱜ ᱫᱚ, ᱚᱠᱟᱨᱮᱢ ᱫᱚᱦᱚ ᱟᱠᱟᱫᱟ?" ᱡᱟᱸᱜᱟ ᱟᱹᱨᱩᱵ ᱟᱹᱨᱩᱵ ᱛᱮ ᱢᱮᱱ ᱨᱩᱣᱟᱹᱲ ᱠᱮᱫᱟ ᱦᱚᱯᱚᱱ ᱵᱟ, "ᱧᱮᱞ ᱢᱮᱥᱮ, ᱚᱱᱟ ᱵᱮᱜᱽ ᱨᱮᱜᱮ᱾" ᱦᱚᱯᱚᱱ ᱟᱭᱳ ᱫᱚ ᱵᱮᱜᱽ ᱠᱷᱚᱱ ᱥᱟᱱᱟᱢᱟᱜ ᱩᱰᱩᱝ ᱪᱟᱵᱟ ᱠᱟᱛᱮ ᱦᱚᱸ ᱪᱟᱛᱚᱢ ᱫᱚ ᱵᱟᱭ ᱧᱟᱢ ᱞᱮᱫᱟ᱾ ᱦᱚᱯᱚᱱ ᱵᱟ ᱫᱚ ᱟᱪᱠᱟ ᱜᱮᱭ ᱫᱤᱥᱟᱹ ᱨᱩᱣᱟᱹᱲ ᱠᱮᱫᱟ, ᱜᱟᱹᱰᱤ ᱨᱮ ᱫᱮᱡᱚᱜ ᱚᱠᱛᱮ ᱪᱟᱛᱚᱢᱮ ᱥᱟᱵ ᱟᱠᱟᱫ ᱛᱟᱦᱮᱱᱟ᱾ ᱜᱟᱹᱰᱤ ᱥᱤᱴ ᱨᱮ ᱫᱩᱲᱩᱵ ᱠᱟᱛᱮ ᱦᱚᱵᱚᱨ ᱟᱠᱟᱫ ᱛᱟᱦᱮᱱᱟ᱾ ᱜᱟᱹᱰᱤ ᱠᱷᱚᱱ ᱟᱬᱜᱚ ᱯᱷᱮᱰ ᱚᱠᱛᱮ ᱟᱠᱚᱣᱟᱜ ᱦᱩᱫᱤᱥ ᱠᱟᱛᱮ ᱩᱱᱠᱩ ᱠᱩᱲᱤ ᱵᱮᱜᱽ ᱥᱟᱶᱛᱮ ᱚᱱᱟ ᱪᱟᱛᱚᱢ ᱦᱚᱸᱭ ᱮᱢ ᱪᱟᱞ ᱟᱠᱟᱫ ᱠᱚᱣᱟ᱾ ᱦᱚᱯᱚᱱ ᱵᱟ ᱫᱚ ᱟᱨ ᱪᱮᱫ ᱦᱚᱸ ᱵᱟᱝ ᱨᱚᱲ ᱠᱟᱛᱮ ᱞᱮᱞᱦᱟ ᱞᱮᱠᱟᱭ ᱛᱤᱸᱜᱩ ᱛᱷᱤᱨ ᱮᱱᱟ᱾ ᱦᱚᱯᱚᱱ ᱟᱭᱳ ᱫᱚ ᱩᱱᱦᱚᱸ ᱛᱷᱩᱞᱤᱭᱟᱹ ᱮ ᱦᱟᱹᱛᱲᱟᱹᱣ ᱵᱟᱲᱟᱭᱮᱫᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱ ᱵᱟᱨᱛᱟᱝ ᱥᱚᱨᱮᱱ ᱜᱚᱢᱠᱮᱭᱟᱜ ᱚᱞ ᱨᱩᱛᱤ ᱠᱟᱹᱦᱱᱤ ᱦᱚᱯᱚᱱ ᱵᱟ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ, ᱥᱟᱱᱟᱢ ᱠᱚ ᱜᱚᱰ ᱡᱚᱦᱟᱨ᱾